ᱡᱮᱞᱟ ᱡᱟᱦᱮᱨ ᱠᱷᱚᱱ ᱫᱚ ᱟᱞᱮ ᱫᱚ ᱵᱚᱦᱩ ᱫᱤᱱ ᱠᱷᱚᱱ ᱜᱮ ᱡᱩᱠᱛᱚ ᱢᱮᱱᱟᱜ ᱞᱮᱭᱟ᱾ ᱩᱯᱮᱞ ᱢᱟᱱᱰᱤ ᱜᱚᱢᱠᱮ ᱱᱚᱣᱟ ᱡᱮᱞᱟ ᱡᱟᱦᱮᱨ ᱵᱮᱱᱟᱣ ᱨᱮ ᱯᱳᱭᱞᱳ ᱱᱩᱭ ᱯᱨᱚᱛᱤᱥᱴᱷᱟᱛᱟ ᱢᱮᱱ ᱜᱟᱱᱚᱜᱼᱟ, ᱢᱟᱱᱮ ᱜᱚᱲᱚ ᱨᱮ ᱩᱱ ᱥᱚᱢᱚᱭ ᱦᱚᱲ ᱡᱚᱲ ᱡᱟᱣᱨᱟ ᱪᱤᱠᱟᱹ ᱠᱟᱛᱮ ᱡᱮ ᱦᱮᱢᱵᱨᱚᱢ ᱜᱚᱢᱠᱮ ᱠᱚ ᱟᱡ ᱨᱮᱱ ᱜᱤᱫᱽᱨᱟᱹ ᱞᱚᱥᱚ ᱟᱠᱚ ᱯᱷᱮᱢᱮᱞᱤ ᱱᱤᱭᱮ, ᱜᱚᱰᱮᱛ ᱵᱟᱵᱟ ᱟᱡ ᱨᱮᱱ ᱜᱤᱫᱽᱨᱟᱹ, ᱱᱚᱝᱠᱟ ᱯᱷᱮᱢᱮᱞᱤ ᱟᱛᱮ ᱜᱮ ᱢᱟᱱᱮ ᱴᱨᱟᱥᱴ ᱠᱚ ᱵᱮᱨᱮᱫ ᱠᱟᱫᱟ, ᱡᱟᱦᱟᱸ ᱫᱚ ᱴᱳᱴᱟᱞᱤ ᱯᱷᱨᱚᱰ ᱮᱵᱚᱝ ᱡᱟᱞᱤᱭᱟᱛᱤ᱾ ᱱᱚᱣᱟ ᱫᱚ ᱦᱩᱭᱩᱜ ᱩᱪᱤᱛ ᱵᱟᱝ ᱠᱟᱱᱟ᱾ ᱟᱵᱚ ᱡᱮᱞᱟ ᱡᱟᱦᱮᱨ ᱨᱮᱱᱟᱜ 2022 ᱠᱷᱚᱱ ᱦᱤᱥᱟᱹᱵ ᱱᱤᱠᱟᱹᱥ ᱮᱢ ᱵᱟᱝ, ᱰᱟᱠᱛᱟᱨ ᱠᱚ ᱫᱩᱲᱩᱵ ᱠᱟᱱ ᱛᱟᱦᱮᱸᱫ, ᱚᱱᱟ ᱨᱮᱱᱟᱜ ᱠᱟᱹᱣᱰᱤ ᱠᱚ ᱨᱮᱱᱟᱜ ᱦᱤᱥᱟᱹᱵ ᱵᱟᱝ, ᱱᱚᱝᱠᱟ ᱱᱟᱱᱟ ᱨᱚᱠᱚᱢ ᱮᱴᱠᱮᱴᱚᱬᱮ ᱨᱮᱦᱚᱸ 2022-23 ᱥᱟᱞ ᱠᱷᱚᱱ ᱟᱯᱱᱟᱨᱟᱜ ᱩᱫᱽᱫᱳᱜᱽ ᱛᱮ ᱵᱟᱱᱟᱨ ᱴᱤᱢ ᱥᱮ ᱵᱟᱱᱟᱨ ᱵᱟᱫᱤ ᱵᱤᱵᱟᱫᱤ ᱫᱩᱲᱩᱵ ᱠᱚ ᱦᱩᱭᱩᱜᱼᱟ, ᱱᱚᱣᱟ ᱤᱫᱤ ᱛᱮ ᱯᱨᱚᱪᱩᱨ ᱪᱮᱥᱴᱟ ᱦᱩᱭ ᱠᱟᱱᱟ᱾ ᱫᱮᱞᱟ, ᱡᱟᱦᱟᱸ ᱜᱮ ᱮᱴᱠᱮᱴᱚᱬᱮ ᱦᱩᱭ ᱠᱟᱱ, ᱫᱮᱞᱟ ᱫᱩᱲᱩᱵ ᱠᱟᱛᱮ ᱵᱚᱱ ᱥᱚᱞᱦᱮᱭᱟ, ᱢᱮᱱᱠᱷᱟᱱ ᱵᱟᱝ ᱠᱚ ᱫᱩᱲᱩᱵ ᱟᱠᱟᱱᱟ ᱢᱟᱱᱚᱛᱟᱱ ᱞᱚᱥᱚ ᱦᱮᱢᱵᱨᱚᱢ ᱜᱚᱢᱠᱮ ᱨᱮᱱ ᱴᱤᱢ᱾ ᱟᱫᱚ ᱱᱚᱣᱟ ᱫᱚ ᱱᱚᱜᱼᱚ ᱱᱚᱝᱠᱟ ᱮᱴᱠᱮᱴᱚᱬᱮ ᱨᱮ ᱛᱤᱦᱤᱧ 10ᱮᱭ ᱡᱩᱞᱟᱭ ᱵᱚᱲᱥᱩᱞ BDO office ᱨᱮ ᱱᱚᱣᱟ ᱜᱚᱴᱟ ᱥᱟᱹᱨᱤ ᱞᱮᱱᱟ, ᱥᱤᱫᱽᱫᱷᱟᱱᱛᱚ ᱞᱮᱱᱟ ᱡᱮ 19ᱮ ᱡᱩᱞᱟᱭ ᱵᱚᱨᱫᱷᱚᱢᱟᱱ ᱡᱮᱞᱟ ᱡᱟᱦᱮᱨ ᱨᱮ ᱢᱤᱫᱴᱮᱱ ᱮᱰᱦᱚᱠ ᱠᱚᱢᱤᱴᱤ ᱵᱮᱨᱮᱫᱚᱜᱼᱟ᱾ ᱚᱱᱟ ᱮᱰᱦᱚᱠ ᱠᱚᱢᱤᱴᱤ ᱛᱤᱦᱤᱧ ᱵᱮᱨᱮᱫ ᱮᱱᱟ᱾ ᱵᱮᱨᱮᱫ ᱠᱟᱛᱮ ᱱᱚᱣᱟ ᱯᱨᱚᱥᱟᱥᱚᱱ ᱞᱮᱵᱮᱞ ᱨᱮ ᱚᱞᱨᱮᱰᱤ ᱪᱤᱴᱷᱤ ᱦᱟᱸᱜ ᱪᱟᱞᱟᱣ ᱮᱱᱟ᱾ ᱟᱪᱪᱷᱟ᱾ ᱟᱫᱚ ᱮᱱᱦᱤᱞᱳᱜ ᱯᱨᱚᱥᱟᱥᱚᱱ ᱠᱚ ᱥᱤᱫᱽᱫᱷᱟᱱᱛᱚ ᱞᱮᱫᱟ, OC, BDO, SDPO, SDO ᱥᱟᱱᱟᱢ ᱠᱚᱠᱚ ᱛᱟᱦᱮᱸ ᱠᱟᱱᱟ, PO ᱠᱟᱢ BCW᱾ ᱥᱤᱫᱽᱫᱷᱟᱱᱛᱚ ᱦᱩᱭ ᱞᱮᱱᱟ ᱵᱚᱲᱥᱩᱞ BDO office ᱨᱮ᱾ ᱟᱪᱪᱷᱟ᱾ ᱥᱤᱫᱽᱫᱷᱟᱱᱛᱚ ᱨᱮᱱᱟᱜ ᱛᱤᱦᱤᱧ ᱱᱚᱰᱮ ᱠᱚᱨᱢᱚᱥᱩᱪᱤ ᱞᱟᱹᱜᱩᱭᱮᱱᱟ᱾ ᱛᱮᱦᱮᱧ ᱫᱚ ᱛᱟᱦᱚᱞᱮ ᱵᱟᱱᱟᱨ ᱯᱚᱠᱠᱷᱚ ᱜᱮ ᱦᱮᱡ ᱨᱮᱱᱟᱜ ᱠᱟᱛᱷᱟ ᱠᱟᱱᱟ ᱥᱮ ᱟᱯᱮ ᱚᱠᱚᱭ ᱠᱟᱛᱷᱟ ᱠᱟᱱᱟ? ᱚᱸᱰᱮ ᱠᱟᱹᱴᱤᱡ ᱵᱟᱹᱧ ᱵᱩᱡᱽ ᱛᱤᱭᱳᱜ ᱞᱮᱫᱟ᱾ ᱠᱟᱹᱴᱤᱡ ᱮᱠᱫᱚᱢ, ᱮᱠᱫᱚᱢ᱾ ᱪᱮᱫᱟᱜ ᱥᱮ ᱞᱟᱹᱭᱫᱟ, ᱱᱤᱡᱮ ᱥᱟᱱᱛᱟᱞᱤ ᱴᱩᱰᱮ ᱴᱷᱮᱱ ᱢᱤᱫᱴᱮᱱ ᱯᱷᱳᱱ ᱦᱮᱡ ᱮᱱᱟ ᱡᱮ ᱰᱟᱠᱛᱟᱨ ᱥᱩᱥᱤᱞ ᱢᱩᱨᱢᱩᱣᱟᱜ ᱱᱟᱢᱵᱟᱨ ᱛᱮ ᱠᱟᱹᱴᱤᱡ ᱡᱳᱜᱟᱡᱳᱜᱽ ᱥᱮ ᱜᱚᱲᱚ᱾ ᱧᱮᱞ ᱠᱤᱫᱟᱹᱧ ᱱᱚᱰᱮ ᱢᱤᱫᱴᱮᱱ ᱜᱚᱲᱚ ᱮᱱᱟ, ᱩᱱᱤ ᱢᱤᱫᱴᱮᱱ ᱚᱯᱟᱨᱮᱥᱚᱱ ᱠᱮᱫᱟᱭ, ᱚᱱᱟ ᱢᱤᱫᱴᱮᱱ ᱮᱱᱮᱢ ᱜᱚᱲᱚ, ᱡᱟᱦᱟᱸ ᱠᱟᱹᱣᱰᱤ ᱜᱚᱲᱚ ᱠᱚᱢᱮ ᱦᱟᱛᱟᱣ ᱠᱟᱫᱟ᱾ ᱱᱤᱭᱟᱹ ᱥᱟᱱᱛᱟᱞᱤ ᱴᱩᱰᱮ ᱥᱚᱨᱮᱱ ᱥᱤᱯᱟᱦᱤ ᱩᱱᱤ ᱥᱤᱠᱟᱨ ᱫᱟᱭ ᱱᱤᱭᱟᱹ ᱡᱟᱦᱮᱨ ᱛᱷᱟᱱ ᱨᱮ᱾ ᱱᱚᱰᱮ ᱢᱟᱱᱮ ᱞᱟᱹᱭ ᱞᱟᱦᱟᱨᱮ ᱠᱟᱹᱴᱤᱡ ᱩᱭᱦᱟᱹᱨ ᱫᱚᱨᱠᱟᱨ ᱡᱮ ᱚᱠᱚᱭᱟᱜ ᱧᱩᱛᱩᱢ ᱛᱮ ᱪᱮᱫ ᱵᱚᱱ ᱢᱮᱱ ᱫᱟ ᱠᱷᱟᱡ᱾ ᱦᱮᱸ, ᱡᱚᱦᱟᱨ, ᱟᱯᱮ ᱯᱮ ᱧᱮᱞ ᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚᱧ ᱦᱮᱡ ᱠᱟᱱᱟ ᱠᱷᱟᱡ ᱵᱚᱨᱫᱷᱚᱢᱟᱱ ᱡᱮᱞᱟ ᱡᱟᱦᱮᱨ ᱨᱮ 14ᱭ ᱡᱩᱱ ᱨᱮᱱᱟᱜ ᱢᱤᱫᱴᱮᱱ ᱞᱟᱭᱤᱵᱷ ᱯᱮ ᱵᱷᱤᱰᱤᱭᱳ ᱯᱮ ᱧᱮᱞ ᱞᱮᱜᱼᱟ᱾ ᱱᱚᱰᱮ ᱪᱮᱫ ᱠᱟᱛᱷᱟ ᱜᱟᱞᱚᱪ ᱛᱟᱦᱮᱸ ᱠᱟᱱᱟ, ᱥᱟᱱᱟᱢ ᱦᱚᱲ ᱠᱚ ᱥᱟᱵ ᱨᱟᱠᱟᱵ ᱞᱮᱱᱟ, ᱥᱟᱱᱟᱢ ᱠᱟᱛᱷᱟ ᱜᱮ ᱥᱟᱵ ᱨᱟᱠᱟᱵ ᱪᱮᱥᱴᱟ ᱠᱟᱛᱮ ᱥᱟᱱᱟᱢ ᱦᱚᱲ ᱡᱟᱦᱟᱸ ᱠᱚ ᱞᱟᱹᱭ ᱠᱮᱫᱟ ᱚᱱᱟ ᱜᱮ ᱥᱟᱵ ᱨᱟᱠᱟᱵ ᱦᱩᱭ ᱠᱟᱱᱟ ᱠᱷᱟᱡ᱾ ᱱᱚᱛᱮ ᱠᱟᱹᱴᱤᱡ ᱪᱩᱞᱩᱝ ᱛᱷᱚᱲᱟ ᱟᱹᱪᱩᱨᱚᱜ ᱢᱮ, ᱱᱚᱰᱮ ᱧᱮᱞ ᱢᱮ ᱡᱮᱞᱟ ᱡᱟᱦᱮᱨ ᱨᱮ ᱱᱚᱰᱮ ᱛᱮᱦᱮᱧ ᱫᱚ 30 ᱡᱩᱞᱟᱭ ᱛᱮᱦᱮᱧ ᱧᱟᱯᱟᱢ ᱦᱮᱡ ᱦᱩᱭ ᱠᱟᱱᱟ ᱚᱱᱟ ᱵᱚᱨᱫᱷᱚᱢᱟᱱ ᱡᱮᱞᱟ ᱡᱟᱦᱮᱨ ᱴᱷᱟᱶ ᱨᱮᱜᱮ᱾ ᱡᱟᱦᱟᱸᱭ ᱢᱟᱱᱚᱛᱟᱱ ᱜᱚᱢᱠᱮ ᱧᱮᱞ ᱠᱟᱫᱟ, ᱢᱚᱦᱟᱫᱮᱵ ᱴᱩᱰᱩ ᱜᱚᱢᱠᱮ, ᱥᱟᱱᱟᱢ ᱦᱚᱲ ᱜᱮᱵᱚᱱ ᱩᱨᱩᱢᱮᱭᱟ᱾ ᱥᱟᱶᱛᱟ ᱤᱫᱤ ᱠᱟᱛᱮ ᱟᱹᱰᱤ ᱮᱱᱮᱢ ᱠᱟᱹᱢᱤ ᱮᱦᱚᱵ ᱠᱟᱫ ᱛᱟᱵᱚᱱᱟᱭ᱾ ᱟᱨ ᱚᱱᱠᱟᱱᱟᱜ ᱮᱦᱚᱵ ᱠᱟᱹᱢᱤ ᱨᱮᱜᱮ ᱠᱟᱹᱴᱤᱡ ᱟᱱᱟᱴ ᱫᱤᱥᱟᱹᱣ ᱠᱟᱱᱟ, ᱚᱱᱟ ᱴᱷᱟᱶ ᱨᱮᱜᱮᱧ ᱯᱳᱭᱞᱳ ᱨᱮ ᱜᱚᱢᱠᱮ ᱡᱚᱦᱟᱨ ᱜᱮ ᱠᱷᱟᱡ᱾ ᱡᱚᱦᱟᱨ ᱜᱮ ᱢᱟ ᱥᱟᱱᱛᱟᱞᱤ ᱴᱩᱰᱩ, ᱟᱵᱚ ᱥᱚᱨᱮᱱ ᱥᱤᱯᱟᱹᱦᱤ, ᱟᱵᱚ ᱢᱤᱰᱤᱭᱟ ᱜᱟᱛᱮ, ᱟᱹᱰᱤ ᱟᱹᱰᱤ ᱡᱚᱦᱟᱨ, ᱟᱹᱰᱤ ᱥᱟᱨᱦᱟᱣ᱾ ᱛᱮᱦᱮᱧ ᱱᱚᱰᱮ ᱡᱟᱦᱟᱸ ᱡᱮᱞᱟ ᱡᱟᱦᱮᱨ ᱨᱮᱵᱚᱱ ᱦᱮᱡ ᱠᱟᱱᱟ, ᱛᱤᱱᱟᱹᱜ ᱟᱱᱟᱴ ᱥᱮ ᱠᱟᱛᱷᱟ ᱥᱟᱵ ᱨᱟᱠᱟᱵ ᱢᱮ ᱠᱟᱹᱴᱤᱡ ᱠᱷᱟᱴᱚ ᱛᱮ ᱠᱷᱟᱡ᱾ ᱟᱪᱪᱷᱟ, ᱠᱷᱟᱴᱚ ᱢᱟᱪᱷᱟ ᱫᱚ ᱫᱚᱢᱮ ᱫᱚ ᱵᱟᱝ ᱠᱷᱟᱴᱚᱜᱼᱟ, ᱱᱟᱥᱮᱱᱟᱜ ᱫᱚ ᱡᱷᱟᱹᱞᱚᱜ ᱜᱮᱭᱟ᱾ ᱟᱪᱪᱷᱟ᱾ ᱠᱟᱨᱚᱱ ᱫᱚ ᱦᱩᱭᱩᱜ ᱠᱟᱱᱟ, ᱟᱵᱚ ᱥᱚᱨᱠᱟᱨᱮ ᱯᱟᱞᱴᱟᱣ ᱮᱱᱟ, ᱫᱩᱨᱱᱤᱛᱤ ᱥᱚᱨᱠᱟᱨ ᱯᱚᱥᱪᱤᱢ ᱵᱚᱝᱜᱚ ᱨᱮ ᱯᱟᱞᱴᱟᱣ ᱠᱟᱛᱮ ᱵᱤᱡᱮᱯᱤ ᱱᱟᱣᱟ ᱥᱚᱨᱠᱟᱨᱮ ᱦᱮᱡ ᱮᱱᱟ᱾ ᱱᱚᱣᱟ ᱥᱚᱨᱠᱟᱨ ᱨᱮᱱ ᱢᱚᱱᱛᱨᱤ ᱦᱩᱭᱱᱟ ᱠᱷᱩᱫᱤᱨᱟᱢ ᱴᱩᱰᱩ, ᱟᱵᱚ ᱡᱚᱛᱚ ᱵᱚᱱ ᱵᱟᱲᱟᱭᱟ᱾ ᱱᱩᱭ ᱠᱷᱩᱫᱤᱨᱟᱢ ᱴᱩᱰᱩ ᱵᱚᱨᱫᱷᱚᱢᱟᱱ ᱨᱮᱜᱮ ᱟᱡ ᱮ ᱪᱟᱹᱠᱨᱤᱭᱟ᱾ ᱱᱩᱭ ᱠᱷᱩᱫᱤᱨᱟᱢ ᱴᱩᱰᱩ ᱡᱩᱱ ᱨᱮᱱᱟᱜ 10 ᱛᱟᱹᱨᱤᱠᱷ ᱨᱮ ᱱᱚᱰᱮ ᱟᱵᱚ ᱵᱚᱱ ᱢᱟᱹᱱ ᱠᱮᱫᱮᱭᱟ᱾ ᱢᱟᱹᱱ ᱛᱟᱞᱟ ᱛᱟᱞᱟᱛᱮ ᱱᱚᱰᱮ ᱟᱵᱚ ᱜᱚᱴᱟ ᱥᱟᱹᱨᱤ ᱠᱮᱫᱟ ᱵᱚᱱ ᱡᱮ ᱵᱤᱵᱮᱠᱟᱱᱚᱱᱫᱚ ᱟᱹᱫᱤᱵᱟᱹᱥᱤ ᱥᱠᱩᱞ, ᱡᱟᱦᱟᱸ ᱫᱚ ᱵᱤᱠᱮ ᱥᱳᱨᱩᱢ, ᱡᱟᱦᱟᱸ ᱫᱚ ᱥᱟᱨᱵᱷᱤᱥᱤᱝ ᱥᱮᱱᱴᱟᱨ ᱛᱟᱭᱚᱢ ᱨᱮ ᱢᱮᱱᱟᱜᱼᱟ, ᱚᱱᱟ ᱥᱳᱨᱩᱢ ᱨᱮ ᱚᱱᱟ ᱵᱤᱵᱮᱠᱟᱱᱚᱱᱫᱚ ᱟᱹᱫᱤᱵᱟᱹᱥᱤ ᱥᱠᱩᱞ ᱫᱤᱨᱜᱷᱚ ᱫᱤᱱ ᱵᱚᱱᱫᱚ ᱢᱮᱱᱟᱜᱼᱟ, 19 ᱠᱷᱚᱱ ᱵᱚᱱᱫᱚ ᱢᱮᱱᱟᱜᱼᱟ᱾ ᱟᱫᱚ ᱟᱵᱚ ᱵᱚᱱ ᱮᱱᱦᱤᱞᱳᱜ 10 ᱛᱟᱹᱨᱤᱠᱷ ᱡᱩᱱ ᱨᱮᱵᱚᱱ ᱢᱟᱹᱱ ᱛᱚᱨᱟ ᱵᱚᱱ ᱜᱚᱴᱟ ᱞᱮᱫᱟ ᱡᱮ ᱟᱵᱚ ᱚᱱᱟ ᱥᱠᱩᱞ ᱵᱚᱱ ᱨᱤᱳᱯᱮᱱᱟ, ᱢᱚᱱᱛᱨᱤ ᱵᱚᱱ ᱢᱮᱛᱟᱭᱟ᱾ ᱚᱱᱟ ᱨᱮᱱᱟᱜ ᱜᱮ ᱜᱟᱞᱢᱟᱨᱟᱣ 14ᱭ ᱡᱩᱱ ᱨᱮ ᱥᱟᱯᱲᱟᱣ ᱞᱮᱱᱟ᱾ ᱟᱪᱪᱷᱟ᱾ ᱤᱧ ᱢᱚᱦᱟᱫᱮᱵ ᱴᱩᱰᱩ, ᱢᱩᱞᱩᱠ ᱯᱟᱨᱜᱟᱱᱟ ᱢᱮᱢᱟᱨᱤ 1 ᱥᱟᱶᱛᱮ ᱵᱚᱨᱫᱷᱚᱢᱟᱱ ᱡᱮᱞᱟ ᱨᱮᱱ ᱤᱧ ᱢᱮᱢᱵᱟᱨ, ᱩᱯᱮᱞ ᱢᱟᱱᱰᱤ ᱜᱚᱢᱠᱮ, ᱥᱚᱢᱚᱨᱮᱥ ᱦᱮᱢᱵᱨᱚᱢ ᱜᱚᱢᱠᱮ, ᱥᱮ ᱱᱚᱣᱟ ᱥᱟᱶᱛᱟ ᱤᱫᱤ ᱠᱟᱛᱮ ᱰᱚᱠᱴᱚᱨ ᱥᱩᱥᱤᱞ ᱢᱩᱨᱢᱩ ᱜᱚᱢᱠᱮ, ᱢᱟᱱᱚᱛᱟᱱ ᱥᱩᱠᱩᱢᱟᱨ ᱦᱮᱢᱵᱨᱚᱢ ᱜᱚᱢᱠᱮ, ᱵᱚᱨᱫᱷᱚᱢᱟᱱ 2 ᱵᱷᱟᱨᱚᱛ ᱡᱟᱠᱟᱛ ᱢᱮᱰᱤᱠᱮᱞ ᱠᱚᱞᱮᱡᱽ ᱱᱚᱱ ᱨᱮᱡᱤᱥᱴᱟᱨ, ᱱᱚᱝᱠᱟ ᱟᱭᱢᱟ ᱜᱚᱢᱠᱮ ᱠᱚ ᱟᱞᱮ ᱞᱮ ᱛᱟᱦᱮᱸ ᱠᱟᱱᱟ᱾ ᱛᱟᱦᱮᱸ ᱠᱟᱛᱮ ᱱᱚᱣᱟ ᱜᱚᱴᱟ ᱞᱮᱱᱟ ᱡᱮ ᱚᱱᱟ ᱥᱠᱩᱞ ᱵᱟᱠᱷᱨᱟ ᱛᱮᱵᱚᱱ ᱜᱟᱞᱢᱟᱨᱟᱣᱟ᱾ ᱟᱪᱪᱷᱟ᱾ 14ᱭ ᱡᱩᱱ, 14ᱭ ᱡᱩᱱ ᱡᱚᱠᱷᱚᱱ ᱱᱚᱰᱮ ᱜᱟᱞᱢᱟᱨᱟᱣ ᱦᱮᱡ ᱥᱮᱴᱮᱨ ᱦᱩᱭᱱᱟ, ᱱᱚᱰᱮ ᱵᱚᱨᱫᱷᱚᱢᱟᱱ ᱡᱮᱞᱟ ᱡᱟᱦᱮᱨ ᱨᱮᱱ ᱡᱟᱦᱟᱸᱭ ᱫᱟᱭᱤᱛᱛᱚ ᱴᱨᱟᱥᱴ ᱨᱮᱵᱚᱱ ᱮᱢᱟᱜ ᱠᱚ ᱛᱟᱦᱮᱸᱫ, ᱟᱠᱚ ᱠᱚ ᱫᱟᱭᱤᱛᱛᱚ ᱨᱮᱠᱚ ᱛᱟᱦᱮᱸ ᱠᱟᱱ ᱢᱟᱱᱚᱛᱟᱱ ᱞᱚᱥᱚ ᱦᱮᱢᱵᱨᱚᱢ ᱜᱚᱢᱠᱮ, ᱢᱟᱱᱚᱛᱟᱱ ᱚᱢᱚᱞ ᱵᱟᱹᱵᱩ, ᱢᱟᱱᱚᱛᱟᱱ ᱜᱳᱨᱟᱪᱟᱸᱫᱽ ᱵᱟᱹᱵᱩ, ᱱᱟᱭᱠᱮ ᱵᱟᱵᱟ, ᱱᱩᱠᱩ ᱜᱚᱢᱠᱮ ᱠᱚᱣᱟᱜ ᱱᱤᱨᱫᱮᱥ ᱛᱮ ᱱᱚᱰᱮ ᱡᱮᱞᱟ ᱡᱟᱦᱮᱨ ᱨᱮᱱᱟᱜ ᱜᱮᱴ ᱪᱟᱹᱵᱷᱤᱭᱮᱱᱟ᱾ ᱛᱟᱦᱚᱞᱮ ᱪᱟᱹᱵᱤᱭᱮᱱ ᱠᱷᱟᱱ ᱥᱟᱵᱷᱟᱵᱤᱠ ᱵᱷᱟᱵᱽᱛᱮ ᱢᱤᱫᱴᱮᱱ ᱥᱮᱪᱮᱫ ᱵᱤᱨᱳᱫᱷᱤ ᱦᱚᱲ, ᱥᱠᱩᱞ ᱵᱤᱨᱳᱫᱷᱤ ᱦᱚᱲ, ᱯᱟᱹᱨᱥᱤ ᱵᱤᱨᱳᱫᱷᱤ ᱦᱚᱲ, ᱥᱟᱱᱛᱟᱲ ᱥᱚᱢᱟᱡᱽ ᱩᱛᱱᱟᱹᱣ ᱞᱟᱦᱟᱱᱛᱤ ᱵᱤᱨᱳᱫᱷᱤ ᱦᱚᱲ, ᱟᱞᱮ ᱠᱚ ᱱᱚᱣᱟ ᱥᱳᱥᱟᱞ ᱢᱤᱰᱤᱭᱟ ᱛᱮ ᱮᱠᱫᱚᱢ ᱥᱯᱚᱥᱴᱚ ᱵᱷᱟᱵᱽᱛᱮ ᱞᱟᱹᱭ ᱦᱩᱭᱩᱜ ᱠᱟᱱᱟ, ᱚᱠᱚᱭ ᱦᱚᱸ ᱢᱤᱫ ᱱᱚᱭᱟ ᱦᱚᱸ ᱡᱩᱫᱤ ᱟᱞᱮ ᱧᱩᱛᱩᱢ ᱛᱮ ᱢᱮᱱᱟ ᱡᱮ ᱱᱩᱭ ᱠᱟᱹᱣᱰᱤ ᱦᱟᱛᱟᱣ ᱠᱟᱫᱟᱭ ᱡᱟᱦᱟᱸᱭ ᱴᱷᱮᱡ ᱠᱷᱚᱡ, ᱚᱱᱟ ᱫᱚ ᱵᱟᱝ ᱦᱩᱭᱩᱜᱼᱟ᱾ ᱠᱟᱨᱚᱱ ᱫᱚ ᱟᱵᱚ ᱫᱚ ᱥᱟᱹᱨᱤ ᱨᱮᱱ ᱦᱚᱲ ᱠᱟᱱᱟ ᱵᱚᱱ, ᱥᱟᱹᱨᱤ ᱫᱷᱚᱨᱚᱢ ᱦᱚᱲ ᱠᱟᱱᱟ ᱵᱚᱱ᱾ ᱥᱟᱶᱛᱟ ᱵᱚᱱ ᱠᱟᱹᱢᱤ ᱠᱷᱟᱡ ᱱᱚᱰᱮ ᱫᱚ ᱟᱵᱚ ᱫᱚ ᱠᱤᱪᱷᱩᱛᱮ ᱦᱚᱲ ᱫᱩᱨᱱᱤᱛᱤ ᱥᱮ ᱦᱚᱲ ᱴᱷᱮᱱ ᱫᱚ ᱵᱟᱵᱚᱱ ᱦᱟᱛᱟᱣᱟ᱾ ᱟᱞᱮ ᱥᱟᱱᱟᱢ ᱠᱚ ᱩᱯᱨᱩᱢ ᱞᱮᱭᱟ, ᱩᱯᱨᱩᱢ ᱠᱟᱛᱮ ᱦᱚᱸ ᱱᱩᱠᱩ ᱪᱷᱚᱞ ᱪᱟᱹᱛᱩᱨᱤ ᱟᱠᱚᱣᱟᱜ ᱡᱟᱛᱮ ᱫᱩᱨᱱᱤᱛᱤ ᱟᱞᱚ ᱥᱟᱵᱚᱜ ᱢᱟ, ᱱᱩᱠᱩ ᱜᱮᱴ ᱠᱚ ᱵᱚᱱᱫᱚ ᱠᱮᱫᱟ᱾ ᱛᱟᱦᱚᱞᱮ ᱠᱷᱟᱡ ᱫᱚ ᱮᱴᱠᱮᱴᱚᱬᱮ ᱥᱤᱨᱡᱟᱹᱣ ᱮᱱᱟ, ᱟᱞᱮ ᱦᱚᱸ ᱪᱟᱹᱵᱤ ᱠᱮᱫᱟᱞᱮ᱾ ᱠᱟᱨᱚᱱ ᱡᱮᱞᱟ ᱡᱟᱦᱮᱨ ᱠᱷᱚᱡ ᱫᱚ ᱟᱞᱮ ᱫᱚ ᱵᱚᱦᱩ ᱫᱤᱱ ᱠᱷᱚᱡ ᱜᱮ ᱡᱩᱠᱛᱚ ᱢᱮᱱᱟᱜ ᱞᱮᱭᱟ᱾ ᱩᱯᱮᱞ ᱢᱟᱱᱰᱤ ᱜᱚᱢᱠᱮ ᱱᱚᱣᱟ ᱡᱮᱞᱟ ᱡᱟᱦᱮᱨ ᱵᱮᱱᱟᱣ ᱨᱮ ᱯᱳᱭᱞᱳ ᱱᱩᱭ ᱯᱨᱚᱛᱤᱥᱴᱷᱟᱛᱟ ᱢᱮᱱ ᱜᱟᱱᱚᱜᱼᱟ, ᱢᱟᱱᱮ ᱜᱚᱲᱚ ᱨᱮ ᱩᱱ ᱥᱚᱢᱚᱭ ᱦᱚᱲ ᱡᱚᱲ ᱡᱟᱣᱨᱟ ᱪᱤᱠᱟᱹ ᱠᱟᱛᱮ ᱡᱮᱞᱟ ᱡᱟᱦᱮᱨ ᱠᱚᱨᱟᱣ ᱦᱩᱭᱩᱜᱼᱟ, ᱱᱚᱣᱟ ᱩᱱᱤ ᱠᱚᱨᱟᱣ ᱠᱟᱛᱮ 2010-11 ᱥᱟᱞ ᱨᱮ᱾ ᱱᱤᱭᱟᱹ ᱜᱮ ᱟᱫᱚ ᱚᱱᱟ ᱯᱚᱨᱮ ᱯᱚᱨᱮ ᱜᱮ ᱛᱚᱠᱷᱚᱱ ᱮᱴᱠᱮᱴᱚᱬᱮ ᱥᱤᱨᱡᱟᱹᱣ ᱮᱱᱟ, ᱪᱟᱹᱵᱤ ᱤᱛᱛᱟᱫᱤ, ᱵᱟᱱᱟᱨ ᱯᱚᱠᱠᱷᱚ ᱵᱟᱫᱤ ᱵᱤᱵᱟᱫᱤ ᱞᱮᱠᱟ ᱦᱩᱭᱱᱟ᱾ ᱴᱨᱟᱥᱴ ᱨᱮ 52 ᱡᱚᱱ ᱮᱠᱴᱤᱵᱷ ᱢᱮᱢᱵᱟᱨ, ᱱᱩᱠᱩ 2025 ᱥᱟᱞ ᱨᱮ ᱟᱨᱦᱚᱸ ᱱᱚᱛᱩᱱ ᱵᱷᱟᱵᱽᱛᱮ ᱴᱨᱟᱥᱴ ᱠᱚ ᱵᱮᱨᱮᱫ ᱠᱮᱫᱟ᱾ ᱞᱚᱥᱚ ᱦᱮᱢᱵᱨᱚᱢ ᱜᱚᱢᱠᱮ ᱠᱚ ᱟᱡ ᱨᱮᱱ ᱜᱤᱫᱽᱨᱟᱹ, ᱞᱚᱥᱚ ᱦᱮᱢᱵᱨᱚᱢ ᱟᱠᱚ ᱯᱷᱮᱢᱮᱞᱤ ᱱᱤᱭᱮ, ᱜᱚᱰᱮᱛ ᱵᱟᱵᱟ ᱟᱡ ᱨᱮᱱ ᱜᱤᱫᱽᱨᱟᱹ, ᱱᱚᱝᱠᱟ ᱯᱷᱮᱢᱮᱞᱤ ᱟᱛᱮ ᱜᱮ ᱢᱟᱱᱮ ᱴᱨᱟᱥᱴ ᱠᱚ ᱵᱮᱨᱮᱫ ᱠᱮᱫᱟ, ᱡᱟᱦᱟᱸ ᱫᱚ ᱴᱳᱴᱟᱞᱤ ᱯᱷᱨᱚᱰ ᱮᱵᱚᱝ ᱡᱟᱞᱤᱭᱟᱛᱤ᱾ ᱱᱚᱣᱟ ᱫᱚ ᱦᱩᱭᱩᱜ ᱩᱪᱤᱛ ᱵᱟᱝ ᱠᱟᱱᱟ᱾ ᱟᱵᱚ ᱡᱮᱞᱟ ᱡᱟᱦᱮᱨ ᱫᱚ ᱢᱤᱫ ᱢᱟᱨᱟᱝ ᱱᱟᱜᱟᱢ ᱠᱟᱱᱟ, ᱢᱤᱫ ᱤᱛᱤᱦᱟᱥ ᱠᱟᱱᱟ, ᱢᱤᱫ ᱫᱷᱚᱨᱚᱢ ᱜᱟᱲ ᱠᱟᱱᱟ᱾ ᱱᱚᱣᱟ ᱫᱷᱚᱨᱚᱢ ᱜᱟᱲ ᱡᱩᱫᱤ ᱱᱚᱝᱠᱟ ᱫᱩᱨᱱᱤᱛᱤᱜᱼᱟ, ᱛᱟᱦᱚᱞᱮ ᱠᱷᱟᱡ ᱫᱚ ᱵᱟᱝ ᱥᱟᱦᱟᱜᱼᱟ ᱱᱚᱣᱟ ᱫᱚ᱾ ᱮᱠᱫᱚᱢ᱾ ᱵᱤᱥᱮᱥ ᱠᱟᱛᱮ ᱱᱚᱜᱼᱚᱭ ᱱᱚᱰᱮ ᱨᱩᱯᱤ ᱦᱮᱢᱵᱨᱚᱢ, ᱜᱳᱯᱟᱞ ᱦᱮᱢᱵᱨᱚᱢ, ᱡᱚᱛᱚ ᱥᱳᱥᱟᱞ ᱢᱤᱰᱤᱭᱟ ᱨᱮᱵᱚᱱ ᱧᱮᱞᱮᱫ ᱜᱮ, ᱱᱚᱰᱮ ᱱᱩᱠᱤᱱᱟᱜ ᱚᱲᱟᱜ ᱫᱩᱣᱟᱹᱨ ᱡᱟ ᱟᱯᱮ ᱦᱮᱡ ᱠᱟᱱ ᱛᱟᱵᱚᱱᱟ ᱯᱮ, ᱧᱮᱞ ᱤᱫᱤᱭᱟᱯᱮ, ᱚᱸᱰᱮ ᱟᱹᱰᱤ ᱯᱨᱚᱢᱳᱴᱟᱨ ᱥᱚᱸᱜᱮ ᱟᱭᱢᱟ ᱠᱟᱹᱣᱰᱤ ᱨᱮᱱᱟᱜ ᱞᱮᱱᱫᱮᱱ ᱦᱩᱭ ᱠᱟᱱᱟ᱾ ᱞᱮᱱᱫᱮᱱ ᱠᱟᱛᱮᱫ ᱵᱚᱨᱫᱷᱚᱢᱟᱱ ᱡᱮᱞᱟ ᱡᱟᱦᱮᱨ ᱨᱮᱱᱟᱜ 2022 ᱠᱷᱚᱱ ᱦᱤᱥᱟᱹᱵ ᱱᱤᱠᱟᱹᱥ ᱮᱢ ᱵᱟᱝ, ᱰᱟᱠᱛᱟᱨ ᱠᱚ ᱫᱩᱲᱩᱵ ᱠᱟᱱ ᱛᱟᱦᱮᱸᱫ, ᱚᱱᱟ ᱨᱮᱱᱟᱜ ᱠᱟᱹᱣᱰᱤ ᱠᱚ ᱦᱤᱥᱟᱹᱵ ᱵᱟᱝ, ᱱᱚᱝᱠᱟ ᱱᱟᱱᱟ ᱨᱚᱠᱚᱢ ᱮᱴᱠᱮᱴᱚᱬᱮ᱾ ᱮᱴᱠᱮᱴᱚᱬᱮ ᱨᱮᱦᱚᱸ 2022-23 ᱥᱟᱞ ᱠᱷᱚᱱ ᱟᱯᱱᱟᱨᱟᱜ ᱩᱫᱽᱫᱳᱜᱽ ᱛᱮ ᱵᱟᱱᱟᱨ ᱴᱤᱢ ᱥᱮ ᱵᱟᱱᱟᱨ ᱵᱟᱫᱤ ᱵᱤᱵᱟᱫᱤ ᱫᱩᱲᱩᱵ ᱠᱚ ᱦᱩᱭᱩᱜᱼᱟ, ᱱᱚᱣᱟ ᱤᱫᱤ ᱛᱮ ᱯᱨᱚᱪᱩᱨ ᱪᱮᱥᱴᱟ ᱦᱩᱭ ᱠᱟᱱᱟ᱾ ᱫᱮᱞᱟ, ᱡᱟᱦᱟᱸ ᱜᱮ ᱮᱴᱠᱮᱴᱚᱬᱮ ᱦᱩᱭ ᱠᱟᱱ, ᱫᱮᱞᱟ ᱫᱩᱲᱩᱵ ᱠᱟᱛᱮ ᱵᱚᱱ ᱥᱚᱞᱦᱮᱭᱟ, ᱢᱮᱱᱠᱷᱟᱱ ᱵᱟᱝ ᱠᱚ ᱫᱩᱲᱩᱵ ᱟᱠᱟᱱᱟ ᱢᱟᱱᱚᱛᱟᱱ ᱞᱚᱥᱚ ᱦᱮᱢᱵᱨᱚᱢ ᱜᱚᱢᱠᱮ ᱨᱮᱱ ᱴᱤᱢ᱾ ᱟᱫᱚ ᱱᱚᱣᱟ ᱛᱮ ᱵᱩᱡᱩᱜ ᱠᱟᱱᱟ, ᱟᱢ ᱥᱟᱹᱨᱤ ᱠᱟᱱ ᱠᱷᱟᱡ ᱫᱚ ᱟᱢ ᱫᱚ ᱫᱩᱲᱩᱵ ᱠᱟᱛᱮᱢ ᱜᱟᱞᱢᱟᱨᱟᱣᱟ ᱛᱚ, ᱥᱟᱹᱨᱤ ᱠᱟᱱ ᱠᱷᱟᱡ ᱛᱟᱭᱚᱢᱚᱜ ᱟᱢ ᱪᱮᱫᱟᱜ? ᱫᱤᱥᱚᱢ ᱦᱚᱲ, ᱟᱢ ᱥᱟᱹᱨᱤᱢ ᱛᱟᱦᱮᱱ ᱠᱷᱟᱡ ᱫᱤᱥᱚᱢ ᱦᱟᱡᱟᱨ ᱦᱟᱡᱟᱨ ᱦᱚᱲ ᱠᱚ ᱦᱮᱡ ᱦᱚᱪᱚᱜᱼᱟ, ᱚᱥᱩᱵᱤᱫᱷᱟ ᱪᱮᱫ? ᱟᱫᱚ ᱱᱚᱜᱼᱚ ᱱᱚᱝᱠᱟ ᱮᱴᱠᱮᱴᱚᱬᱮ ᱨᱮ ᱛᱤᱦᱤᱧ 10ᱮᱭ ᱡᱩᱞᱟᱭ ᱵᱚᱲᱥᱩᱞ ᱵᱤᱰᱤᱳ ᱚᱯᱷᱤᱥ ᱨᱮ ᱱᱚᱣᱟ ᱜᱚᱴᱟ ᱥᱟᱹᱨᱤ ᱞᱮᱱᱟ, ᱥᱤᱫᱽᱫᱷᱟᱱᱛᱚ ᱞᱮᱱᱟ ᱡᱮ 19ᱮ ᱡᱩᱞᱟᱭ ᱵᱚᱨᱫᱷᱚᱢᱟᱱ ᱡᱮᱞᱟ ᱡᱟᱦᱮᱨ ᱨᱮ ᱢᱤᱫᱴᱮᱱ ᱮᱰᱦᱚᱠ ᱠᱚᱢᱤᱴᱤ ᱵᱮᱨᱮᱫᱚᱜᱼᱟ᱾ ᱚᱱᱟ ᱮᱰᱦᱚᱠ ᱠᱚᱢᱤᱴᱤ ᱛᱤᱦᱤᱧ ᱵᱮᱨᱮᱫ ᱮᱱᱟ᱾ ᱵᱮᱨᱮᱫ ᱠᱟᱛᱮ ᱱᱚᱣᱟ ᱯᱨᱚᱥᱟᱥᱚᱱ ᱞᱮᱵᱮᱞ ᱨᱮ ᱚᱞᱨᱮᱰᱤ ᱪᱤᱴᱷᱤ ᱦᱟᱸᱜ ᱪᱟᱞᱟᱣ ᱮᱱᱟ᱾ ᱟᱪᱪᱷᱟ᱾ ᱟᱫᱚ ᱮᱱᱦᱤᱞᱳᱜ ᱯᱨᱚᱥᱟᱥᱚᱱ ᱠᱚ ᱥᱤᱫᱽᱫᱷᱟᱱᱛᱚ ᱞᱮᱫᱟ, ᱳᱥᱤ, ᱵᱤᱰᱤᱳ, ᱮᱥᱰᱤᱯᱤᱳ, ᱮᱥᱰᱤᱳ ᱥᱟᱱᱟᱢ ᱠᱚᱠᱚ ᱛᱟᱦᱮᱸ ᱠᱟᱱᱟ, ᱯᱤᱳ ᱠᱟᱢ ᱵᱤᱥᱤᱰᱟᱵᱽᱞᱤᱭᱩ᱾ ᱥᱤᱫᱽᱫᱷᱟᱱᱛᱚ ᱦᱩᱭ ᱞᱮᱱᱟ ᱵᱚᱲᱥᱩᱞ ᱵᱤᱰᱤᱳ ᱚᱯᱷᱤᱥ ᱨᱮ᱾ ᱥᱤᱫᱽᱫᱷᱟᱱᱛᱚ ᱨᱮᱱᱟᱜ ᱛᱤᱦᱤᱧ ᱱᱚᱰᱮ ᱠᱚᱨᱢᱚᱥᱩᱪᱤ ᱞᱟᱹᱜᱩᱭᱮᱱᱟ᱾ ᱮᱠᱫᱚᱢ, ᱡᱟᱦᱟᱸ ᱚᱱᱟ ᱠᱟᱛᱷᱟᱢ ᱞᱟᱹᱭ ᱠᱮᱫᱟ, ᱚᱱᱟ ᱵᱚᱲᱥᱩᱞ ᱵᱤᱰᱤᱳ ᱚᱯᱷᱤᱥ ᱱᱤᱨᱫᱮᱥᱟᱜ ᱩᱫᱩᱜ ᱫᱤᱥᱟᱹ ᱛᱮᱜᱮ ᱱᱚᱰᱮᱱᱟᱜ ᱠᱟᱹᱢᱤ ᱦᱚᱨᱟ ᱥᱟᱯᱲᱟᱣ ᱮᱱᱟ ᱛᱮᱦᱮᱧ ᱫᱚ᱾ ᱛᱟᱦᱚᱞᱮ ᱛᱮᱦᱮᱧ ᱫᱚ ᱛᱟᱦᱚᱞᱮ ᱵᱟᱱᱟᱨ ᱯᱚᱠᱠᱷᱚ ᱜᱮ ᱦᱮᱡ ᱨᱮᱱᱟᱜ ᱠᱟᱛᱷᱟ ᱠᱟᱱᱟ ᱥᱮ ᱟᱯᱮ ᱚᱠᱚᱭ ᱠᱟᱛᱷᱟ ᱠᱟᱱᱟ? ᱚᱱᱟ ᱠᱟᱹᱴᱤᱡ ᱵᱟᱹᱧ ᱵᱩᱡᱽ ᱛᱤᱭᱳᱜ ᱞᱮᱫᱟ᱾ ᱱᱚᱰᱮ ᱠᱟᱹᱴᱤᱡ ᱮᱠᱫᱚᱢ, ᱮᱠᱫᱚᱢ᱾ ᱱᱚᱰᱮ ᱫᱚ ᱪᱮᱫ ᱞᱮᱠᱟᱜ ᱠᱟᱱᱟ, ᱟᱵᱚ ᱦᱚᱲ ᱠᱷᱟᱱ ᱜᱮ ᱯᱮᱲᱟ, ᱱᱚᱣᱟ ᱢᱤᱫᱴᱮᱱ ᱟᱵᱚᱣᱟᱜ ᱥᱟᱱᱛᱟᱲ ᱥᱚᱢᱟᱡᱽ ᱨᱮ ᱪᱚᱞ ᱢᱮᱱᱟᱜᱼᱟ᱾ ᱮᱠᱫᱚᱢ, ᱮᱠᱫᱚᱢ᱾ ᱟᱨ ᱟᱢ ᱡᱚᱛᱚ ᱥᱮᱫ ᱮᱢ ᱛᱷᱩ ᱞᱮᱠᱷᱟᱡ ᱟᱢᱟᱜ ᱵᱚᱦᱚᱜ ᱨᱮᱜᱮ ᱧᱩᱨᱩᱜᱼᱟ, ᱱᱚᱣᱟ ᱦᱚᱸ ᱥᱟᱹᱨᱤ ᱠᱟᱱᱟ᱾ ᱮᱠᱫᱚᱢ᱾ ᱤᱧ ᱡᱩᱫᱤ ᱡᱟᱦᱟᱸ ᱨᱮᱜᱮ ᱤᱧ ᱠᱚ ᱦᱚᱦᱚᱣᱟᱹᱧ ᱠᱟᱱᱟ, ᱥᱟᱶᱛᱟᱭ ᱦᱚᱦᱚᱭᱮᱫᱟ, ᱢᱟᱹᱡᱷᱤ ᱵᱟᱵᱟᱭ ᱦᱚᱦᱚᱭᱮᱫᱟ, ᱯᱟᱨᱜᱟᱱᱟ ᱵᱟᱵᱟᱭ ᱦᱚᱦᱚᱭᱮᱫᱟ, ᱥᱟᱶᱛᱟ ᱨᱮᱱ ᱞᱟᱹᱣᱲᱤᱭᱟᱹ ᱠᱚ ᱦᱚᱦᱚᱭᱮᱫᱟ, ᱛᱟᱦᱚᱞᱮ ᱚᱸᱰᱮ ᱥᱩᱨᱩᱜ ᱩᱪᱤᱛ ᱠᱟᱱ ᱛᱤᱧᱟᱹ᱾ ᱮᱠᱫᱚᱢ᱾ ᱛᱤᱦᱤᱧ ᱱᱚᱣᱟ ᱡᱮᱞᱟ ᱡᱟᱦᱮᱨ ᱛᱷᱟᱱ ᱱᱚᱣᱟ ᱨᱮ ᱟᱞᱮ ᱠᱚ ᱞᱚᱥᱚ ᱜᱚᱢᱠᱮ ᱨᱮᱱ ᱴᱤᱢ ᱵᱟᱞᱮ ᱧᱮᱞ ᱧᱟᱢ ᱞᱮᱫ ᱠᱚᱣᱟ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱵᱟᱝ ᱠᱚ ᱥᱮᱴᱮᱨ ᱞᱮᱱᱟ᱾ ᱮᱠᱫᱚᱢ᱾ ᱤᱧ ᱫᱩᱧ ᱢᱮᱱᱫᱟ, ᱟᱢ ᱡᱩᱫᱤ ᱥᱟᱹᱨᱤ ᱠᱟᱱᱟᱢ, ᱛᱟᱦᱚᱞᱮ ᱫᱮᱞᱟ ᱦᱤᱡᱩᱜ ᱢᱮ, ᱫᱤᱥᱩᱣᱟᱹ ᱴᱷᱮᱱ ᱥᱚᱫᱚᱨ ᱢᱮ᱾ ᱮᱠᱫᱚᱢ᱾ ᱥᱳᱥᱟᱞ ᱢᱤᱰᱤᱭᱟ ᱨᱮ ᱪᱮᱫ, ᱫᱤᱥᱩᱣᱟᱹ ᱴᱷᱮᱱ ᱦᱮᱡ ᱠᱟᱛᱮ ᱫᱩᱲᱩᱵ ᱢᱮ, ᱜᱟᱞᱢᱟᱨᱟᱣ ᱢᱮ᱾ ᱟᱨ ᱱᱚᱣᱟ ᱤᱫᱤ ᱠᱟᱛᱮ ᱟᱭᱢᱟ ᱫᱷᱟᱣ ᱟᱯᱱᱟᱨ ᱩᱱᱠᱩ ᱵᱟᱜᱟᱣ ᱨᱮᱱᱟᱜ ᱪᱮᱥᱴᱟ ᱦᱩᱭ ᱠᱟᱱᱟ, ᱠᱤᱱᱛᱩ ᱵᱟᱝ ᱠᱚ ᱟᱸᱡᱚᱢ ᱠᱟᱱᱟ᱾ ᱱᱚᱰᱮ ᱢᱤᱫᱴᱮᱱ ᱠᱟᱛᱷᱟ ᱞᱟᱹᱭ ᱫᱟ, ᱢᱟᱭᱟᱝ ᱞᱤᱸᱡᱤᱜ ᱡᱤᱣᱤ ᱪᱟᱞᱟᱜ, ᱚᱱᱟ ᱠᱟᱛᱷᱟ ᱦᱤᱡᱩᱜ ᱠᱟᱱᱟ, ᱢᱟᱱᱮ ᱪᱮᱫ ᱤᱫᱤ ᱠᱟᱛᱮ ᱡᱤᱣᱤ ᱪᱟᱞᱟᱜᱼᱟ, ᱢᱟᱭᱟᱝ ᱪᱟᱞᱟᱜᱼᱟ, ᱱᱚᱰᱮ ᱫᱚ ᱠᱟᱛᱷᱟ ᱵᱟᱹᱧ ᱵᱩᱡᱽ ᱫᱟᱲᱮᱭᱟᱜ ᱠᱟᱱᱟ᱾ ᱮᱠᱷᱚᱱ ᱱᱚᱣᱟ ᱫᱚ ᱥᱳᱥᱟᱞ ᱢᱤᱰᱤᱭᱟ ᱨᱮᱱᱟᱜ ᱟᱠᱚ ᱞᱮᱠᱟᱛᱮ ᱵᱮᱠᱛᱤᱜᱚᱛᱚ, ᱥᱳᱥᱟᱞ ᱢᱤᱰᱤᱭᱟ ᱮᱢᱚᱱ ᱡᱟᱭᱜᱟ ᱠᱟᱱᱟ, ᱢᱟᱱᱮ ᱥᱚᱢᱯᱚᱛ ᱥᱚᱨᱚᱞ ᱦᱤᱱᱫᱤ ᱢᱤᱫᱴᱮᱱ ᱠᱚᱵᱤᱛᱟᱭ ᱢᱮᱱᱟᱭᱟ, "आवारागर्दी करने का बहुत अच्छा जगह है ये सोशल मीडिया।" ᱢᱟᱱᱮ ᱱᱚᱰᱮ ᱜᱩᱱᱰᱟ ᱜᱟᱨᱫᱤ, ᱟᱢ ᱡᱟᱦᱟᱸ ᱠᱤᱪᱷᱩᱢ ᱨᱚᱲ ᱫᱟᱲᱮᱭᱟᱜᱼᱟ, ᱡᱟᱦᱟᱸ ᱠᱤᱪᱷᱩᱢ ᱢᱮᱱ ᱫᱟᱲᱮᱭᱟᱜᱼᱟ, ᱡᱟᱦᱟᱸᱭ ᱦᱚᱛᱮᱡ ᱛᱮᱢ ᱮᱞᱤᱜᱮᱥᱚᱱ ᱮᱢ ᱮᱫᱟ᱾ ᱟᱪᱪᱷᱟ᱾ ᱟᱫᱚ ᱱᱚᱣᱟ ᱠᱚ ᱚᱵᱚᱥᱥᱳᱭ ᱜᱮ ᱥᱳᱥᱟᱞ ᱢᱤᱰᱤᱭᱟ ᱨᱮ ᱟᱵᱚ ᱴᱨᱮᱠ ᱠᱟᱛᱮ ᱱᱚᱣᱟ ᱠᱚ ᱨᱮᱱᱟᱜ ᱯᱚᱫᱚᱠᱷᱮᱯ ᱦᱟᱛᱟᱣ ᱫᱚᱨᱠᱟᱨ ᱠᱟᱱᱟ ᱟᱭᱤᱱᱟᱱᱩᱜ ᱵᱷᱟᱵᱽᱛᱮ᱾ ᱮᱠᱫᱚᱢ᱾ ᱟᱫᱚ ᱚᱱᱟ ᱫᱚ ᱟᱡ ᱞᱮᱠᱟ ᱠᱚ ᱢᱮᱱ ᱠᱟᱫᱟ ᱢᱟᱭᱟᱝ ᱞᱟᱹᱜᱤᱫ, ᱛᱚᱵᱮ ᱱᱚᱣᱟ ᱫᱚ ᱤᱧ ᱦᱚᱸ ᱵᱟᱹᱧ ᱚᱥᱥᱤᱠᱟᱨᱟ, ᱩᱪᱤᱛ ᱦᱚᱸ ᱵᱟᱝ ᱠᱟᱱᱟ᱾ ᱯᱳᱭᱞᱳ ᱡᱚᱠᱷᱚᱱ ᱵᱮᱱᱟᱣ ᱨᱮ ᱞᱚᱥᱚ ᱦᱟᱲᱟᱢ ᱜᱚᱢᱠᱮᱭᱟᱜ ᱥᱟᱹᱨᱤ ᱥᱟᱹᱨᱤ ᱜᱮ ᱚᱵᱚᱫᱟᱱ ᱢᱮᱱᱟᱜᱼᱟ, ᱚᱵᱚᱫᱟᱱ ᱛᱟᱦᱮᱸ ᱠᱟᱱᱟ᱾ ᱢᱮᱱᱠᱷᱟᱱ ᱨᱤᱥᱮᱱᱴ ᱱᱚᱣᱟ ᱫᱩᱨᱱᱤᱛᱤ ᱠᱚ ᱥᱚᱸᱜᱮ ᱵᱮᱥᱤ ᱡᱩᱠᱛᱚ ᱧᱮᱞ ᱧᱟᱢᱚᱜ ᱠᱟᱱᱛᱮ ᱟᱞᱮ ᱵᱟᱫᱽᱫᱷᱚ ᱠᱟᱛᱮ ᱨᱚᱲ ᱞᱟᱜᱟᱣᱮᱫ ᱞᱮᱭᱟ᱾ ᱮᱠᱫᱚᱢ᱾ ᱟᱨ ᱢᱤᱫᱴᱮᱱ ᱠᱟᱛᱷᱟ ᱱᱚᱰᱮ ᱫᱚ ᱢᱩᱪᱟᱹᱫ ᱥᱮᱫ ᱦᱤᱡᱩᱜ ᱠᱟᱱᱟ, ᱡᱟᱦᱟᱸ ᱠᱟᱛᱷᱟ ᱱᱚᱰᱮᱱᱟᱜ ᱢᱤᱫᱴᱮᱱ ᱠᱟᱛᱷᱟ ᱜᱮ ᱦᱤᱡᱩᱜ ᱠᱟᱱᱟ, ᱡᱟᱦᱟᱸ ᱱᱚᱰᱮ ᱡᱟᱦᱮᱨ ᱤᱫᱤ ᱠᱟᱛᱮ ᱱᱩᱱᱟᱹᱜ ᱮᱱᱮᱢ, ᱢᱤᱫ ᱦᱚᱲᱟᱜ ᱢᱤᱫ ᱢᱚᱱ ᱢᱟᱱᱚᱛᱟ, ᱡᱟᱦᱟᱸ ᱫᱚ ᱰᱚᱠᱴᱚᱨ ᱢᱟᱱᱮ ᱵᱚᱸᱜᱟ ᱵᱟᱲᱟᱵᱟᱲᱤ, ᱡᱟᱦᱟᱸ ᱫᱚ ᱠᱟᱛᱷᱟ ᱨᱮᱠᱚ ᱞᱟᱹᱭ ᱠᱟᱫᱟ ᱡᱮ ᱰᱟᱠᱛᱟᱨ ᱫᱚ ᱦᱩᱭᱩᱜ ᱠᱟᱱᱟ ᱵᱚᱸᱜᱟ ᱯᱚᱨᱮ ᱥᱛᱷᱟᱱ ᱜᱮ ᱰᱟᱠᱛᱟᱨ ᱵᱚ, ᱢᱟᱱᱮ ᱵᱚᱸᱜᱟ ᱵᱟᱲᱟᱵᱟᱲᱤ ᱜᱮ ᱢᱮᱛᱟ ᱵᱚᱱ, ᱱᱚᱝᱠᱟᱱ ᱦᱚᱲᱟᱜ ᱢᱤᱫᱴᱮᱱ ᱱᱚᱰᱮ ᱢᱤᱫᱴᱮᱱ ᱠᱟᱹᱞᱤ ᱢᱟᱞᱚᱛᱛᱚ ᱦᱩᱭᱩᱜ ᱠᱟᱱᱟ᱾ ᱟᱨ ᱡᱟᱦᱮᱨ ᱠᱮᱱᱫᱨᱚ ᱠᱟᱛᱮ ᱪᱮᱫ ᱮᱢ ᱢᱮᱱᱫᱟ, ᱠᱷᱟᱴᱚ ᱛᱮ ᱢᱮᱱ ᱢᱮ ᱠᱷᱟᱡ? ᱟᱪᱪᱷᱟ, ᱢᱟᱱᱚᱛᱟᱱ ᱰᱚᱠᱴᱚᱨ ᱥᱩᱥᱤᱞ ᱢᱩᱨᱢᱩ ᱜᱚᱢᱠᱮ, MS, Bardhaman medical college professor ᱦᱚᱸ ᱠᱟᱱᱟᱭ᱾ ᱟᱫᱚ ᱰᱚᱠᱴᱚᱨ ᱥᱩᱥᱤᱞ ᱢᱩᱨᱢᱩ ᱜᱚᱢᱠᱮ ᱫᱚ ᱥᱟᱹᱨᱤᱜᱮ ᱵᱚᱸᱜᱟ ᱵᱟᱨᱟᱵᱟᱨᱤ ᱦᱚᱲ ᱠᱟᱱᱟᱭ᱾ ᱱᱚᱣᱟ ᱴᱚᱴᱷᱟᱨᱮ ᱢᱩᱨᱛᱤ, ᱱᱚᱣᱟ ᱴᱚᱴᱷᱟᱨᱮ ᱡᱟᱦᱮᱨ ᱵᱩᱴᱟᱹ, ᱱᱚᱣᱟ ᱵᱚᱨᱫᱷᱚᱢᱟᱱ ᱡᱮᱞᱟ ᱡᱟᱦᱮᱨ ᱨᱮ ᱨᱮᱱᱟᱜ ᱥᱟᱱᱟᱢ ᱞᱮᱠᱟᱱ ᱩᱱᱱᱚᱭᱚᱱ ᱥᱮ ᱞᱟᱦᱟᱱᱛᱤ ᱨᱮ ᱰᱚᱠᱴᱚᱨ ᱥᱩᱥᱤᱞ ᱢᱩᱨᱢᱩᱣᱟᱜ ᱢᱟᱨᱟᱝ ᱮᱱᱮᱢ ᱢᱮᱱᱟᱜᱼᱟ᱾ ᱟᱭᱢᱟ ᱥᱴᱩᱰᱮᱱᱴ, ᱟᱭᱢᱟ ᱪᱷᱟᱛᱨᱚ ᱪᱷᱟᱛᱨᱤ, ᱟᱭᱢᱟ ᱨᱩᱜᱤ ᱠᱚ ᱢᱤᱫ ᱯᱷᱳᱱ ᱛᱮ, ᱢᱤᱫ ᱨᱚᱲ ᱛᱮ, ᱢᱤᱫ ᱜᱟᱞᱢᱟᱨᱟᱣ ᱛᱮ ᱵᱚᱨᱫᱷᱚᱢᱟᱱ ᱢᱮᱰᱤᱠᱮᱞ ᱨᱮ ᱵᱷᱚᱨᱛᱤ ᱠᱚᱣᱟᱭ᱾ ᱱᱚᱝᱠᱟ ᱟᱭᱢᱟ ᱥᱟᱶᱛᱟ ᱨᱮ ᱩᱱᱤᱭᱟᱜ ᱚᱵᱚᱫᱟᱱ ᱢᱮᱱᱟᱜᱼᱟ᱾ ᱢᱟᱱᱮ ᱥᱟᱶᱛᱟᱞ ᱥᱚᱢᱟᱡᱽ ᱨᱮᱱ ᱢᱤᱫᱴᱮᱱ ᱮᱱᱥᱟᱭᱠᱞᱳᱯᱤᱰᱤᱭᱟ ᱠᱟᱱᱟᱭ ᱥᱮ ᱥᱟᱶᱛᱟᱞ ᱥᱚᱢᱟᱡᱽ ᱨᱮᱱ ᱢᱤᱫᱴᱮᱱ ᱰᱤᱠᱥᱱᱟᱨᱤ ᱠᱟᱱᱟᱭ᱾ ᱥᱟᱶᱛᱟᱞ ᱥᱚᱢᱟᱡᱽ ᱨᱮᱱ ᱢᱤᱫ ᱢᱟᱨᱟᱝ ᱠᱟᱹᱢᱤᱭᱟᱹ ᱠᱟᱱᱟᱭ᱾ ᱮᱠᱫᱚᱢ᱾ ᱵᱚᱨᱫᱷᱚᱢᱟᱱ ᱡᱮᱞᱟ ᱡᱟᱦᱮᱨ ᱯᱟᱦᱴᱟ ᱠᱷᱚᱱ ᱟᱭᱢᱟ ᱥᱳᱥᱟᱞ ᱢᱤᱰᱤᱭᱟ ᱛᱮ ᱦᱤᱱᱟᱹ ᱱᱤᱭᱟᱹ ᱠᱟᱛᱷᱟ ᱩᱰᱩᱠᱚᱜ ᱠᱟᱱᱟ, ᱮᱠᱫᱚᱢ᱾ ᱠᱟᱞᱤᱢᱟ ᱞᱤᱯᱛᱚ ᱨᱮᱱᱟᱜ ᱪᱮᱥᱴᱟᱭ ᱦᱩᱭᱩᱜ ᱠᱟᱱᱟ, ᱮᱠᱫᱚᱢ᱾ ᱢᱮᱱᱠᱷᱟᱱ ᱥᱟᱹᱨᱤ ᱫᱚ ᱵᱟᱝ ᱪᱩᱠᱩᱜᱼᱟ, ᱥᱟᱹᱨᱤ ᱫᱚ ᱵᱟᱝ ᱪᱩᱠᱩᱜᱼᱟ᱾ ᱰᱚᱠᱴᱚᱨ ᱥᱩᱥᱤᱞ ᱢᱩᱨᱢᱩᱣᱟᱜ ᱠᱟᱹᱢᱤ ᱛᱟᱞᱟ ᱛᱮᱜᱮ ᱟᱭᱟᱜ ᱥᱟᱱᱟᱢ ᱠᱤᱪᱷᱩ ᱯᱨᱚᱪᱟᱨᱚᱜᱼᱟ, ᱯᱨᱚᱥᱟᱨᱚᱜᱼᱟ᱾ ᱰᱚᱠᱴᱚᱨ ᱥᱩᱥᱤᱞ ᱢᱩᱨᱢᱩ ᱱᱤᱥᱥᱚᱱᱫᱮᱦ ᱢᱤᱫᱴᱮᱱ ᱥᱟᱶᱛᱟ ᱨᱮᱱ ᱢᱤᱫ ᱢᱟᱨᱟᱝ ᱠᱟᱹᱢᱤᱭᱟᱹ ᱠᱟᱱᱟᱭ, ᱢᱟᱨᱟᱝ ᱞᱟᱹᱲᱦᱟᱹᱭ ᱠᱟᱱᱟᱭ, ᱢᱤᱫᱴᱮᱱ ᱵᱚᱸᱜᱟ ᱵᱟᱲᱟᱵᱟᱲᱤ ᱦᱚᱲ ᱠᱟᱱᱟᱭ᱾ ᱡᱩᱫᱤ ᱞᱟᱹᱭ ᱜᱟᱱᱚᱜᱼᱟ, ᱪᱮᱫᱟᱜ ᱠᱷᱟᱴᱚ ᱠᱷᱟᱴᱚ ᱤᱧ ᱮᱠᱫᱚᱢ, ᱡᱟᱦᱟᱸ ᱫᱚ ᱢᱤᱫᱴᱮᱱ ᱠᱟᱛᱷᱟ ᱞᱟᱹᱭ ᱠᱮᱫᱟ ᱯᱷᱳᱱ ᱛᱮ ᱨᱚᱯᱚᱲ ᱨᱮᱱᱟᱜ ᱠᱟᱛᱷᱟ ᱜᱮ, ᱢᱤᱫ ᱫᱤᱱ ᱜᱟᱝᱜᱟᱞ ᱠᱤᱥᱠᱩ ᱴᱷᱮᱱ ᱯᱷᱳᱱ ᱦᱮᱡ ᱮᱱᱟ, ᱠᱟᱹᱴᱤᱡ ᱪᱩᱞᱩᱝ 1 ᱢᱤᱱᱤᱴ ᱠᱟᱱᱟ, ᱪᱮᱫᱟᱜ ᱥᱮ ᱞᱟᱹᱭ ᱫᱟ ᱱᱤᱡᱮ ᱥᱟᱱᱛᱟᱞᱤ ᱴᱩᱰᱮ ᱴᱷᱮᱱ ᱢᱤᱫᱴᱮᱱ ᱯᱷᱳᱱ ᱦᱮᱡ ᱮᱱᱟ ᱡᱮ ᱰᱟᱠᱛᱟᱨ ᱥᱩᱥᱤᱞ ᱢᱩᱨᱢᱩᱣᱟᱜ ᱱᱟᱢᱵᱟᱨ ᱛᱮ ᱠᱟᱹᱴᱤᱡ ᱡᱳᱜᱟᱡᱳᱜᱽ ᱥᱮ ᱜᱚᱲᱚ᱾ ᱧᱮᱞ ᱠᱤᱫᱟᱹᱧ ᱱᱚᱰᱮ ᱢᱤᱫᱴᱮᱱ ᱜᱚᱲᱚ ᱮᱱᱟ, ᱩᱱᱤ ᱢᱤᱫᱴᱮᱱ ᱚᱯᱟᱨᱮᱥᱚᱱ ᱠᱮᱫᱟᱭ, ᱚᱱᱟ ᱢᱤᱫᱴᱮᱱ ᱮᱱᱮᱢ ᱜᱚᱲᱚ, ᱡᱟᱦᱟᱸ ᱠᱟᱹᱣᱰᱤ ᱜᱚᱲᱚ ᱠᱚᱢᱮ ᱦᱟᱛᱟᱣ ᱠᱟᱫᱟ᱾ ᱱᱤᱭᱟᱹ ᱥᱟᱱᱛᱟᱞᱤ ᱴᱩᱰᱮ ᱥᱚᱨᱮᱱ ᱥᱤᱯᱟᱹᱦᱤ ᱩᱱᱤ ᱥᱤᱠᱟᱨ ᱫᱟᱭ, ᱱᱤᱭᱟᱹ ᱡᱟᱦᱮᱨ ᱛᱷᱟᱱ ᱨᱮ ᱱᱚᱰᱮ ᱢᱟᱱᱮ ᱞᱟᱹᱭ ᱞᱟᱦᱟᱨᱮ ᱠᱟᱹᱴᱤᱡ ᱩᱭᱦᱟᱹᱨ ᱫᱚᱨᱠᱟᱨ ᱡᱮ ᱚᱠᱚᱭᱟᱜ ᱧᱩᱛᱩᱢ ᱛᱮ ᱪᱮᱫ ᱵᱚᱱ ᱢᱮᱱ ᱫᱟ ᱠᱷᱟᱡ᱾ ᱟᱫᱚ ᱱᱤᱭᱟᱹ ᱜᱮ ᱪᱟᱞᱟᱜ ᱠᱟᱱᱟ ᱞᱮ ᱠᱷᱟᱡ, ᱟᱫᱚ ᱢᱟᱪᱮᱫ ᱫᱤᱥᱚᱢ ᱦᱚᱲ ᱠᱟᱹᱴᱤᱡ ᱠᱷᱟᱴᱚ ᱛᱮ ᱞᱟᱹᱭ ᱛᱟᱵᱚᱱ ᱢᱮ᱾ ᱫᱮᱞᱟ, ᱟᱵᱚ ᱵᱚᱱ ᱡᱮᱞᱟ ᱡᱟᱦᱮᱨ ᱨᱮ ᱵᱟᱹᱭ ᱵᱟᱹᱭ ᱛᱮᱵᱚᱱ ᱩᱰᱩᱠᱚᱜᱼᱟ᱾ ᱯᱨᱚᱥᱟᱥᱚᱱ ᱴᱷᱮᱱ ᱟᱹᱰᱤ ᱡᱳᱨ ᱯᱨᱚᱥᱟᱥᱚᱱ ᱠᱚ ᱜᱚᱲᱚ ᱟᱠᱟᱫ ᱵᱚᱱᱟ, ᱟᱨ ᱜᱚᱲᱚ ᱜᱮᱭᱟ ᱠᱚ ᱯᱨᱚᱥᱟᱥᱚᱱ ᱫᱚ᱾ ᱟᱫᱚ ᱛᱤᱦᱤᱧ ᱫᱤᱥᱩᱣᱟᱹ ᱴᱷᱮᱱ ᱱᱚᱣᱟ ᱥᱟᱸᱫᱮᱥ ᱠᱟᱱᱟ ᱡᱮ ᱫᱮᱞᱟ ᱱᱤᱛᱚᱜ ᱥᱚᱢᱚᱭ ᱞᱮᱸᱜᱟ ᱥᱮᱫ, ᱱᱤᱛᱚᱜ ᱥᱚᱢᱚᱭ ᱟᱵᱚ ᱡᱟᱦᱟᱸ ᱫᱚ ᱠᱩᱲᱵᱤ ᱠᱚᱠᱚ ᱮᱥᱴᱤ ᱞᱟᱹᱜᱤᱫᱚᱜ ᱠᱟᱱᱟ, ᱦᱮᱸ ᱥᱮ? ᱚᱡᱤᱛ ᱢᱟᱦᱟᱛᱚ, ᱠᱩᱲᱢᱤ ᱢᱟᱦᱟ ᱢᱟᱱᱛᱟ, ᱱᱩᱭ ᱜᱚᱢᱠᱮ ᱚᱞᱨᱮᱰᱤ ᱟᱵᱚᱨᱮᱱ ᱥᱤᱨᱟᱹ ᱢᱚᱱᱛᱨᱤ ᱥᱚᱸᱜᱮ ᱫᱩᱲᱩᱵ ᱨᱚᱯᱚᱲ ᱜᱚᱫ ᱟᱠᱟᱱᱟ᱾ ᱮᱠᱫᱚᱢ᱾ ᱟᱨ ᱱᱩᱠᱩ ST status already OBC status ᱠᱚ ᱧᱟᱢ ᱮᱫᱟ ᱠᱚ, ᱳᱵᱤᱥᱤ ᱠᱟᱱᱟ ᱠᱚ᱾ ᱢᱮᱱᱠᱷᱟᱱ ᱱᱤᱛᱚᱜ ᱮᱥᱴᱤ ᱨᱮᱠᱚ ᱵᱚᱞᱚᱜ ᱞᱟᱹᱜᱤᱫᱚᱜ ᱠᱟᱱᱟ᱾ ᱢᱟᱱᱮ ᱡᱟᱦᱟᱸ ᱨᱮ ᱞᱟᱹᱵᱤᱫ ᱦᱟᱥᱟᱢ ᱧᱟᱢᱟ, ᱚᱱᱛᱮ ᱜᱮᱛᱚ ᱛᱤᱢ ᱵᱤᱫᱟ ᱥᱮ ᱞᱟᱹᱵᱤᱫ ᱦᱟᱥᱟ ᱥᱮᱫ ᱜᱮ ᱤᱭᱟᱹᱭᱟᱢ, ᱚᱛᱛᱟᱪᱟᱨᱟᱢ ᱥᱮ ᱵᱟᱹᱲᱤᱡ ᱮᱢ ᱠᱟᱹᱢᱤᱭᱟ᱾ ᱟᱫᱚ ᱥᱟᱱᱛᱟᱲ ᱥᱚᱢᱟᱡᱽ ᱨᱮ ᱟᱵᱚᱣᱟᱜ ᱢᱤᱫ ᱦᱮᱸᱫᱮ ᱨᱤᱢᱤᱞ ᱜᱩᱨᱞᱟᱹᱣ ᱦᱤᱡᱩᱜ ᱠᱟᱱᱟ᱾ ᱱᱤᱛᱚᱜ United Forum of All Adivasi Organization ᱥᱮ ᱥᱟᱱᱟᱢ ᱥᱟᱱᱛᱟᱲ ᱠᱚ ᱟᱛᱮᱫ, ᱥᱟᱱᱟᱢ ᱜᱟᱛᱮ ᱜᱟᱶᱛᱟ 40-50ᱴᱤ ᱥᱚᱝᱜᱚᱴᱷᱚᱱ ᱢᱮᱱᱟᱜᱼᱟ, ᱢᱮᱱᱠᱷᱟᱱ ᱢᱤᱫ ᱦᱚᱦᱚ ᱨᱮ ᱟᱵᱚ ᱵᱟᱵᱚᱱ ᱡᱟᱣᱨᱟ ᱫᱟᱲᱮᱭᱟᱜ ᱠᱟᱱᱟ᱾ ᱟᱵᱚᱣᱟᱜ ᱠᱚᱢᱚᱱ ᱤᱥᱩ ᱠᱟᱱᱟ ᱡᱮ ᱱᱤᱛᱚᱜ ᱠᱩᱲᱵᱤ ᱠᱚ ᱮᱥᱴᱤ ᱚᱪᱚ ᱠᱚ ᱵᱟᱝ ᱜᱟᱱᱚᱜᱼᱟ, ᱠᱟᱨᱚᱱ ᱩᱱᱠᱩ ᱫᱚ ᱢᱩᱨᱛᱤ ᱠᱚ ᱯᱩᱡᱟᱹᱭᱟ᱾ ᱟᱪᱪᱷᱟ᱾ ᱩᱱᱠᱩ ᱫᱚ ᱳᱵᱤᱥᱤ ᱠᱮᱴᱟᱜᱚᱨᱤ ᱠᱚ ᱮᱱᱡᱚᱭᱟ᱾ ᱚᱱᱟ ᱦᱚᱛᱮᱡ ᱛᱮ ᱱᱩᱠᱩ ᱡᱩᱫᱤ ᱠᱚ ᱮᱥᱴᱤ ᱮᱱᱟ, ᱛᱟᱦᱚᱞᱮ ᱵᱩᱡᱽ ᱢᱮ ᱟᱵᱚ ᱥᱟᱱᱛᱟᱲ ᱡᱚᱝᱜᱚᱞ ᱢᱚᱦᱚᱞ ᱴᱳᱴᱟᱞ ᱮᱨᱤᱭᱟ ᱨᱮ ᱟᱵᱚᱣᱟᱜ ᱦᱟᱥᱟ ᱫᱷᱩᱲᱤ, ᱟᱵᱚᱣᱟᱜ ᱥᱟᱝᱵᱤᱫᱷᱟᱱᱤᱠ ᱚᱫᱷᱤᱠᱟᱨ, ᱛᱷᱟᱹᱨᱤ ᱫᱟᱠᱟ, ᱟᱵᱚᱣᱟᱜ ᱚᱞᱚᱜ ᱯᱚᱲᱦᱚᱱ ᱚᱫᱷᱤᱠᱟᱨ, ᱡᱚᱛᱚ ᱠᱤᱪᱷᱩ ᱠᱚ ᱨᱮᱡ ᱵᱚᱱᱟ, ᱟᱵᱚ ᱠᱚ ᱱᱤᱥᱥᱚ ᱵᱚᱱᱟ, ᱟᱵᱚ ᱠᱚ ᱜᱚᱡ ᱵᱚᱱᱟ, ᱪᱟᱵᱟ ᱵᱚᱱᱟ᱾ ᱱᱚᱣᱟ ᱯᱚᱨᱤᱥᱛᱷᱤᱛᱤ ᱛᱤᱸᱜᱩ ᱠᱟᱱᱟ᱾ ᱱᱤᱛ ᱫᱚ ᱡᱚᱛᱚ ᱠᱚᱛᱮ ᱫᱮᱞᱟ ᱤᱧ, ᱟᱢ, ᱢᱮ, ᱢᱮ, ᱛᱩ, ᱛᱩ, ᱦᱟᱱᱟ ᱱᱚᱣᱟ ᱢᱮᱱ ᱠᱟᱛᱮ ᱞᱟᱵᱷ ᱵᱟᱹᱱᱩᱜᱼᱟ᱾ ᱡᱚᱛᱚ ᱦᱚᱲ ᱟᱛᱮᱫ ᱯᱚᱥᱪᱤᱢ ᱵᱚᱝᱜᱚ ᱨᱮ, ᱨᱟᱡᱽᱫᱷᱟᱱᱤ ᱠᱳᱞᱠᱟᱛᱟ ᱨᱮ ᱦᱩᱭ ᱦᱚᱪᱚᱣᱟᱜ, ᱵᱟᱠᱷᱟᱡ ᱡᱮᱠᱳᱱᱳ ᱵᱟᱸᱠᱩᱲᱟ ᱯᱩᱨᱩᱞᱤᱭᱟᱹ ᱨᱮ ᱦᱩᱭ ᱦᱚᱪᱚᱣᱟᱜ, ᱮᱠᱫᱚᱢ᱾ ᱢᱤᱫᱴᱮᱱ ᱢᱟᱨᱟᱝ ᱡᱚᱢᱮᱞᱟᱭ ᱦᱩᱭᱩᱜ ᱫᱚᱨᱠᱟᱨ, ᱡᱟᱦᱟᱸ ᱫᱚ ᱥᱚᱨᱠᱟᱨ ᱯᱨᱚᱥᱟᱥᱚᱱ ᱚᱱᱟ ᱡᱚᱢᱮᱞᱟᱭ ᱛᱮ ᱵᱚᱛᱚᱨᱚᱜ ᱢᱟ ᱡᱮ, ᱮᱠᱫᱚᱢ, ᱥᱟᱱᱛᱟᱲ ᱵᱷᱳᱴ ᱠᱟᱛᱮ ᱵᱤᱡᱮᱯᱤ ᱠᱚ ᱟᱹᱜᱩ ᱟᱠᱟᱫᱮᱭᱟ, ᱥᱟᱱᱛᱟᱲ ᱪᱮᱛᱟᱱ ᱱᱟᱦᱟᱪᱟᱨ ᱦᱩᱭ ᱠᱷᱟᱡ ᱥᱟᱱᱛᱟᱲ ᱠᱚ ᱨᱚᱲᱟ, ᱥᱟᱱᱛᱟᱲ ᱠᱚ ᱞᱟᱹᱲᱦᱟᱹᱭᱟ᱾ ᱮᱠᱫᱚᱢ᱾ ᱱᱚᱣᱟ ᱤᱧ ᱢᱮᱥᱮᱡᱽ ᱫᱤᱥᱩᱣᱟᱹ ᱜᱤᱧ ᱢᱮᱛᱟ ᱠᱚᱣᱟ᱾ ᱟᱨ ᱡᱟᱦᱮᱨ ᱛᱷᱟᱱ ᱟᱵᱚᱣᱟᱜ ᱫᱷᱚᱨᱚᱢ ᱜᱟᱲ ᱠᱟᱱᱟ, ᱟᱵᱚ ᱥᱟᱱᱟᱢ ᱠᱚᱛᱮ ᱵᱟᱧᱪᱟᱣ ᱞᱟᱜᱟᱣ ᱵᱚᱱᱟ᱾ ᱟᱵᱚ ᱥᱟᱱᱟᱢ ᱠᱚᱛᱮ ᱵᱟᱧᱪᱟᱣ ᱞᱟᱜᱟᱣ ᱵᱚᱱᱟ᱾ ᱮᱠᱫᱚᱢ᱾